ᱮᱴᱟᱜ ᱥᱴᱮᱴ ᱠᱚᱨᱮ ᱦᱚᱸ ᱚᱱᱠᱟᱜᱮ ᱤᱝᱨᱮᱡᱤ ᱥᱟᱶ ᱦᱤᱱᱫᱤ ᱥᱟᱶ ᱟᱠᱚ ᱯᱨᱚᱵᱷᱤᱱᱥᱤᱭᱟᱞ ᱞᱮᱝᱜᱩᱭᱮᱡᱽ, ᱡᱮᱢᱚᱱ ᱩᱲᱤᱥᱥᱟ ᱨᱮ ᱩᱲᱤᱭᱟ, ᱡᱷᱟᱲᱠᱷᱚᱸᱰ ᱨᱮ ᱦᱤᱱᱫᱤ, ᱟᱥᱟᱢ ᱨᱮ ᱟᱥᱟᱢᱤ᱾ ᱮᱱᱠᱷᱟᱱ ᱱᱩᱱᱟᱹᱜ ᱠᱚᱥᱴᱚ ᱠᱟᱛᱮ, ᱱᱩᱱᱟᱹᱜ ᱞᱟᱹᱲᱦᱟᱹᱭ ᱠᱟᱛᱮ, ᱡᱚᱢ ᱠᱟᱛᱮ ᱵᱟᱝ ᱡᱚᱢ ᱠᱟᱛᱮ, ᱧᱩ ᱠᱟᱛᱮ ᱵᱟᱝ ᱧᱩ ᱠᱟᱛᱮ, ᱰᱟᱦᱟᱨ ᱨᱮ 24 ᱜᱷᱚᱱᱴᱟ ᱜᱤᱛᱤᱡ ᱛᱟᱦᱮᱸ ᱠᱟᱛᱮ, ᱡᱤᱣᱤ ᱟᱞᱟᱭ ᱠᱟᱛᱮ, ᱠᱮᱥ ᱠᱟᱪᱷᱟᱨᱤ ᱡᱚᱛᱚ ᱦᱟᱱᱛᱮ ᱱᱟᱛᱮ ᱴᱷᱮᱞᱟᱣ ᱜᱤᱰᱤ ᱠᱟᱛᱮ, ᱟᱵᱚ ᱡᱮ ᱚᱞᱚᱜ ᱯᱟᱲᱦᱟᱣ ᱵᱚᱱ ᱮᱦᱚᱵ ᱠᱟᱫᱟ ᱥᱟᱱᱛᱟᱲᱤ, ᱤᱱᱟᱹ ᱦᱤᱞᱳᱜ ᱫᱚᱨᱠᱟᱨ ᱛᱟᱦᱮᱸ ᱠᱟᱱᱟ᱾ ᱴᱨᱟᱭᱞᱤᱝᱜᱩᱭᱟᱞ ᱡᱩᱫᱤ ᱮᱦᱚᱵᱚᱜᱼᱟ, ᱥᱟᱱᱛᱟᱲᱤ ᱯᱟᱹᱨᱥᱤ ᱡᱚᱛᱚ ᱠᱷᱚᱱ ᱮᱦᱚᱵᱚᱜᱼᱟ, ᱢᱤᱫᱴᱟᱝ ᱦᱚᱸ ᱥᱟᱱᱛᱟᱲᱤ ᱛᱮ ᱚᱞᱚᱜ ᱯᱟᱲᱦᱟᱣ ᱵᱟᱠᱚ ᱥᱮᱬᱟ ᱫᱟᱲᱮᱭᱟᱜᱼᱟ ᱜᱤᱫᱽᱨᱟᱹ, ᱥᱟᱱᱛᱟᱲᱤ ᱛᱮ ᱨᱚᱲ ᱨᱮᱱᱟᱜ ᱠᱳᱱᱳ ᱚᱫᱷᱤᱠᱟᱨ ᱵᱟᱝ ᱛᱟᱦᱮᱱ ᱛᱟᱢᱟ᱾ ᱡᱟᱦᱟᱸ ᱨᱮ ᱛᱮᱦᱮᱧ ᱯᱨᱚᱛᱮᱠᱴᱤ ᱚᱯᱷᱤᱥ ᱨᱮ ᱟᱵᱚ ᱵᱚᱱ ᱰᱤᱢᱟᱱᱰ ᱟᱠᱟᱫᱟ ᱥᱟᱱᱛᱟᱲᱤ ᱛᱮ ᱨᱚᱲ ᱨᱮᱱᱟᱜ ᱠᱟᱛᱷᱟ, ᱥᱟᱱᱛᱟᱲᱤ ᱨᱮᱱᱟᱜ ᱚᱞ ᱨᱮᱱᱟᱜ ᱠᱟᱛᱷᱟ, ᱛᱮᱦᱮᱧ ᱩᱱᱠᱩ ᱫᱤᱵᱷᱟᱥᱟ ᱠᱚ ᱮᱦᱚᱵ ᱮᱫᱟ᱾ ᱟᱨ ᱢᱤᱫᱴᱟᱝ ᱠᱟᱛᱷᱟᱧ ᱞᱟᱹᱭ ᱞᱮᱜᱮ, ᱥᱤᱠᱠᱷᱟ ᱨᱮ ᱡᱟᱦᱟᱸ ᱵᱮᱵᱚᱥᱛᱷᱟ ᱦᱤᱡᱩᱜ ᱠᱟᱱᱟ, ᱛᱮᱦᱮᱧ ᱡᱟᱦᱟᱸ ᱜᱤᱫᱽᱨᱟᱹ ᱠᱚ ᱚᱞᱚᱜ ᱯᱟᱲᱦᱟᱣ ᱠᱚ ᱥᱮᱬᱟᱭᱮᱫᱟ, ᱱᱟᱦᱟᱜ ᱫᱤᱱ ᱨᱮ ᱡᱩᱫᱤ ᱚᱱᱟ ᱥᱤᱠᱠᱷᱟ ᱱᱤᱛᱤ ᱱᱚᱰᱮ ᱪᱟᱹᱞᱩᱜᱼᱟ, ᱟᱵᱚᱨᱮᱱ ᱟᱹᱫᱤᱵᱟᱹᱥᱤ ᱜᱤᱫᱽᱨᱟᱹ ᱠᱚ ᱚᱠᱟ ᱞᱮᱠᱟ ᱠᱚ ᱛᱤᱸᱜᱩᱱᱟ ᱥᱮ ᱵᱟᱠᱚ ᱛᱤᱸᱜᱩᱱᱟ, ᱚᱱᱟ ᱩᱭᱦᱟᱹᱨ ᱵᱷᱟᱵᱽᱱᱟ ᱛᱮᱦᱮᱧ ᱠᱷᱚᱱ ᱫᱚᱨᱠᱟᱨ ᱛᱟᱵᱚᱱᱟ᱾ ᱵᱟᱹᱲᱛᱤ ᱠᱟᱭᱛᱮ ᱱᱚᱣᱟ ᱫᱚ ᱠᱷᱚᱲᱚᱜᱽᱯᱩᱨ ᱴᱟᱣᱩᱱ ᱠᱟᱱᱟ᱾ ᱱᱚᱣᱟ ᱴᱟᱣᱩᱱ ᱨᱮ ᱤᱧᱤᱧ ᱵᱟᱲᱟᱭᱟ ᱫᱚᱢᱮ ᱞᱟᱥᱮᱨ ᱦᱟᱛᱟᱝ ᱟᱵᱚᱨᱮᱱ ᱜᱚᱢᱠᱮ ᱠᱚ ᱢᱮᱱᱟᱜ ᱟᱠᱟᱫ ᱠᱚᱣᱟ᱾ ᱩᱱᱠᱩ ᱴᱷᱮᱱ ᱦᱚᱸ ᱤᱧᱟᱹᱜ ᱱᱮᱦᱚᱨ ᱛᱟᱦᱮᱱ ᱠᱟᱱᱟ, ᱟᱯᱟᱱ ᱟᱹᱯᱤᱱ ᱞᱟᱡ ᱫᱚᱵᱚᱱ ᱯᱮᱨᱮᱡ ᱟᱠᱟᱫᱟ ᱵᱚᱱ, ᱯᱟᱨᱚᱢ ᱤᱫᱤᱭᱟᱵᱚᱱ ᱱᱚᱣᱟ ᱫᱷᱟᱹᱨᱛᱤ, ᱢᱮᱱᱠᱷᱟᱱ ᱟᱵᱚᱣᱟᱜ ᱱᱟᱦᱟᱜ ᱫᱤᱱ ᱨᱮ ᱡᱟᱦᱟᱸ ᱠᱚ ᱯᱚᱝᱲᱟ ᱠᱚᱵᱚᱱ ᱫᱚᱦᱚ ᱦᱚᱴᱚ ᱟᱠᱚ ᱠᱟᱱᱟ, ᱩᱱᱠᱩ ᱞᱟᱹᱜᱤᱫ ᱛᱮ ᱢᱤᱫ ᱫᱷᱟᱣ ᱠᱟᱛᱮ ᱥᱟᱱᱛᱟᱲᱤ ᱛᱮ ᱢᱤᱫ ᱫᱷᱟᱣ ᱠᱟᱛᱮ ᱢᱤᱫ ᱫᱷᱟᱣ ᱠᱟᱛᱮ ᱦᱤᱡᱩᱜ ᱛᱟᱵᱚᱱ ᱯᱮ ᱥᱟᱶᱛᱟ ᱨᱮ, ᱢᱤᱫ ᱫᱷᱟᱣ ᱠᱟᱛᱮ ᱢᱤᱫ ᱛᱮᱵᱚᱱ ᱞᱟᱹᱭ ᱞᱮᱜᱮ ᱫᱮᱞᱟ, ᱵᱷᱟᱨᱚᱛ ᱨᱮᱱ ᱢᱟᱹᱱᱢᱤ ᱠᱚ ᱢᱚᱦᱟ ᱡᱤᱛᱠᱟᱹᱨ, ᱢᱤᱫ ᱫᱷᱟᱣ ᱜᱤᱫᱽᱨᱟᱹ ᱞᱟᱹᱜᱤᱫ ᱛᱮ ᱞᱟᱹᱭ ᱞᱮᱜᱮ ᱫᱮᱞᱟ, ᱵᱷᱚᱜᱚᱵᱟᱱ ᱵᱟᱧᱪᱟᱣ ᱛᱟᱦᱮᱸ ᱠᱟᱛᱮ ᱩᱱᱠᱩ ᱡᱟᱦᱟᱸ ᱠᱚ ᱥᱟᱶᱛᱟ ᱨᱮ ᱢᱮᱱᱟᱜ ᱢᱮ, ᱱᱩᱭ ᱟᱢᱟᱜ ᱟᱹᱨᱤᱪᱟᱹᱞᱤ ᱞᱟᱠᱪᱟᱨ ᱫᱚᱦᱚᱭ ᱛᱟᱢ᱾ ᱛᱮᱦᱮᱧ ᱡᱟᱦᱟᱸ ᱧᱮᱞᱚᱜ ᱠᱟᱱᱟ, ᱜᱤᱫᱽᱨᱟᱹ ᱠᱚᱠᱚ ᱯᱟᱜᱟᱞ ᱪᱟᱞᱟᱜ ᱠᱟᱱᱟ, ᱮᱴᱟᱜ ᱡᱟᱹᱛ ᱠᱚᱠᱚ ᱵᱚᱞᱚᱱ ᱠᱟᱱᱟ ST reservation ᱨᱮ᱾ ᱞᱟᱡᱟᱣ ᱛᱮᱱᱟᱜ ᱠᱟᱛᱷᱟ, ᱪᱮᱫ ᱪᱤᱠᱟᱹ ᱠᱟᱱᱟ, ᱤᱱᱵᱷᱮᱥᱴᱤᱜᱮᱥᱚᱱ ᱠᱟᱛᱮ ᱧᱮᱞ ᱟᱠᱟᱫᱟ? ᱤᱱᱵᱷᱮᱥᱴᱤᱜᱮᱥᱚᱱ ᱧᱮᱞ ᱟᱠᱟᱫᱟ, ᱢᱟᱱᱰᱤ ᱠᱷᱚᱱᱮ ᱢᱚᱱᱰᱚᱞ ᱟᱠᱟᱱᱟ, ST certificate ᱮ ᱧᱟᱢ ᱟᱠᱟᱫᱟ, ᱮᱯᱷᱤᱰᱮᱵᱷᱤᱴ ᱠᱟᱛᱮ ᱢᱚᱱᱰᱚᱞ ᱟᱠᱟᱱᱟ᱾ ᱪᱮᱫ ᱮᱢ ᱪᱤᱠᱟᱹᱭᱟ? ᱦᱟᱸᱥᱫᱟ ᱠᱷᱚᱱᱮ ᱦᱟᱞᱫᱟᱨ ᱟᱠᱟᱱᱟ᱾ ᱚᱠᱟ ᱨᱮᱵᱚᱱ ᱫᱚᱦᱚᱭᱟ ᱱᱚᱣᱟ ᱞᱟᱡᱟᱣ? ᱛᱮᱦᱮᱧ ᱟᱯᱱᱟᱨᱟᱜ ᱴᱟᱭᱴᱮᱞ ᱞᱟᱹᱭ ᱛᱮᱠᱚ ᱵᱚᱛᱚᱨᱚᱜ ᱠᱟᱱᱟ᱾ ᱛᱮᱦᱮᱧ ᱟᱵᱚᱣᱟᱜ ᱴᱟᱭᱴᱮᱞ ᱞᱟᱹᱭ ᱛᱮᱠᱚ ᱞᱟᱡᱟᱜ ᱠᱟᱱᱟ ᱟᱵᱚᱨᱮᱱ ᱥᱟᱱᱛᱟᱲ ᱜᱤᱫᱽᱨᱟᱹ ᱠᱚ᱾ ᱪᱮᱫᱟᱜ ᱱᱚᱝᱠᱟ ᱦᱩᱭᱩᱜᱼᱟ? ᱚᱠᱚᱭ ᱠᱷᱟᱹᱛᱤᱨ ᱱᱚᱣᱟ ᱫᱚᱥᱟ ᱛᱮᱭᱟᱨᱚᱜ ᱠᱟᱱ ᱛᱟᱠᱚᱣᱟ? ᱚᱱᱟ ᱞᱟᱹᱜᱤᱫ ᱛᱮ ᱥᱟᱱᱟᱢ ᱟᱭᱳ ᱵᱟᱵᱟ ᱠᱚᱴᱷᱮᱱ ᱤᱧ ᱱᱚᱣᱟᱧ ᱱᱮᱦᱚᱨᱚᱜᱼᱟ, ᱟᱯᱱᱟᱨ ᱨᱮᱱ ᱜᱤᱫᱽᱨᱟᱹ, ᱟᱯᱱᱟᱨ ᱨᱮᱱ ᱟᱹᱨᱤᱪᱟᱹᱞᱤ, ᱟᱯᱱᱟᱨᱟᱜ ᱫᱷᱚᱨᱚᱢ, ᱟᱯᱱᱟᱨᱟᱜ ᱞᱟᱹᱭᱼᱞᱟᱠᱪᱟᱨ, ᱟᱯᱱᱟᱨᱟᱜ ᱯᱟᱹᱨᱥᱤ, ᱱᱚᱣᱟ ᱠᱚᱵᱚᱱ ᱥᱮᱬᱟ ᱟᱠᱚ ᱢᱟ᱾ ᱜᱤᱫᱽᱨᱟᱹᱭ ᱥᱮᱬᱟᱭ ᱢᱟ ᱤᱧ ᱚᱠᱚᱭ ᱠᱟᱹᱱᱟᱹᱧ, ᱜᱤᱫᱽᱨᱟᱹᱭ ᱥᱮᱬᱟᱭ ᱢᱟ ᱟᱭᱟᱜ ᱯᱟᱹᱨᱥᱤ ᱡᱷᱚᱛᱚ ᱠᱷᱚᱱ ᱥᱚᱨᱮᱥ ᱛᱟᱭᱟ, ᱜᱤᱫᱽᱨᱟᱹᱭ ᱥᱮᱬᱟᱭ ᱢᱟ᱾ ᱤᱧᱟᱹᱜ ᱮᱱᱮᱡ ᱥᱮᱨᱮᱧ ᱡᱷᱚᱛᱚ ᱠᱷᱚᱱ ᱥᱚᱨᱮᱥ ᱛᱤᱧᱟᱹ, ᱜᱤᱫᱽᱨᱟᱹᱭ ᱥᱮᱬᱟᱭ ᱢᱟ᱾ ᱤᱧᱟᱹᱜ ᱫᱷᱚᱨᱚᱢ, ᱤᱧᱟᱹᱜ ᱯᱟᱹᱨᱥᱤ, ᱤᱧᱟᱹᱜ ᱞᱟᱹᱭ ᱞᱟᱠᱪᱟᱨ ᱫᱷᱟᱹᱨᱛᱤ ᱨᱮ ᱡᱷᱚᱛᱚ ᱠᱷᱚᱱ ᱥᱚᱨᱮᱥ ᱛᱤᱧᱟᱹ᱾ ᱟᱡ ᱛᱮᱫᱚ ᱵᱟᱭ ᱥᱮᱬᱟ ᱫᱟᱲᱮᱭᱟᱜᱼᱟ᱾ ᱱᱚᱝᱠᱟᱱ ᱟᱠᱷᱲᱟ ᱨᱮ ᱦᱤᱡᱩᱜ ᱦᱩᱭᱩᱜ ᱛᱟᱭᱟ, ᱚᱱᱟᱨᱮ ᱩᱱᱤ ᱜᱤᱫᱽᱨᱟᱹᱭ ᱵᱩᱡᱷᱟᱹᱣ ᱛᱤᱭᱳᱜᱟ᱾ ᱮᱸᱜᱟᱛ, ᱢᱤᱥᱨᱟᱛ, ᱟᱹᱡᱤᱛ, ᱦᱟᱱᱦᱟᱨ ᱡᱷᱚᱛᱚ ᱢᱤᱫ ᱛᱮ ᱠᱟᱹᱢᱤ ᱠᱟᱱᱟ᱾ ᱟᱯᱟᱛ ᱛᱮ, ᱫᱟᱫᱟ ᱛᱮ ᱡᱷᱚᱛᱚ ᱢᱤᱫ ᱛᱮ ᱠᱚ ᱨᱩ ᱠᱟᱱᱟ᱾ ᱱᱚᱝᱠᱟᱱ ᱠᱟᱞᱪᱟᱨ ᱫᱚ ᱫᱷᱟᱹᱨᱛᱤ ᱨᱮᱫᱚ ᱵᱟᱹᱱᱩᱜᱼᱟ, ᱮᱠᱢᱟᱛᱨᱚ ᱥᱟᱱᱛᱟᱲ ᱨᱮᱜᱮ ᱱᱚᱣᱟ ᱫᱚ ᱢᱮᱱᱟᱜ ᱟᱠᱟᱫᱟ᱾ ᱛᱮᱦᱮᱧ ᱱᱚᱝᱠᱟᱱ ᱠᱟᱞᱪᱟᱨ ᱵᱟᱹᱜᱤ ᱠᱟᱛᱮ ᱚᱠᱟ ᱨᱮᱵᱚᱱ ᱵᱟᱹᱜᱤᱭᱟᱠᱚ ᱠᱟᱱᱟ ᱜᱤᱫᱽᱨᱟᱹ? ᱚᱱᱟ ᱫᱚ ᱟᱞᱚᱵᱚᱱ ᱠᱚᱨᱟᱣ ᱢᱟ᱾ ᱟᱵᱚᱨᱮᱱ ᱜᱤᱫᱽᱨᱟᱹ ᱯᱤᱫᱽᱨᱟᱹ ᱠᱚ ᱞᱟᱹᱜᱤᱫ ᱛᱮ ᱱᱟᱦᱟᱜ ᱫᱤᱱ ᱨᱮ ᱱᱟᱭᱛᱮ ᱱᱟᱯᱟᱭ ᱛᱮᱠᱚ ᱛᱟᱦᱮᱱ ᱛᱟᱵᱚᱱ ᱢᱟ, ᱚᱱᱟ ᱞᱟᱹᱜᱤᱫ ᱛᱮ ᱟᱯᱱᱟᱨᱟᱜ ᱡᱷᱚᱛᱚ ᱠᱤᱪᱷᱩ ᱵᱚᱱ ᱥᱮᱬᱟ ᱟᱠᱚᱣᱟ᱾ ᱛᱮᱦᱮᱧ ᱟᱹᱰᱤ ᱨᱟᱹᱥᱠᱟᱹ ᱥᱟᱞᱟᱜ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ᱾ ᱛᱮᱦᱮᱧ ᱡᱟᱦᱟᱸ ᱠᱚ ᱮᱠᱞᱚᱵᱽᱵᱚ ᱥᱠᱩᱞ ᱢᱮᱱᱟᱜ ᱛᱟᱵᱚᱱᱟ ᱟᱵᱚᱣᱟᱜ, ᱚᱸᱰᱮ ᱯᱷᱤ ᱛᱮ 61,500 ᱠᱟᱛᱮ ᱤᱭᱟᱨᱞᱤ ᱴᱟᱠᱟ ᱠᱚ ᱧᱟᱢᱟ ᱜᱤᱫᱽᱨᱟᱹ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱟᱵᱚᱨᱮᱱ ᱜᱤᱫᱽᱨᱟᱹ ᱚᱸᱰᱮ ᱵᱷᱚᱨᱛᱤ ᱞᱮᱠᱟᱱ ᱠᱚ ᱵᱟᱹᱱᱩᱜ ᱟᱠᱟᱫ ᱠᱚᱣᱟ᱾ ᱪᱮᱫᱟᱜ ᱵᱟᱹᱱᱩᱜ ᱠᱚᱣᱟ ᱵᱟᱹᱧ ᱵᱟᱲᱟᱭᱟ᱾ ᱛᱚ ᱯᱟᱸᱡᱟ ᱧᱚᱜ ᱦᱩᱭᱩᱜ ᱛᱟᱵᱚᱱᱟ᱾ ᱜᱚᱵᱷᱚᱨᱱᱢᱮᱱᱴ ᱟᱜ ᱩᱱᱟᱹᱜ ᱜᱚᱲᱚ ᱡᱩᱫᱤ ᱛᱟᱦᱮᱱ ᱠᱷᱟᱱ, ᱪᱮᱫᱟᱜ ᱟᱵᱚ ᱜᱤᱫᱽᱨᱟᱹ ᱵᱟᱵᱚᱱ ᱵᱷᱚᱨᱛᱤ ᱠᱚᱣᱟ? ᱚᱱᱟᱛᱮ ᱵᱤᱵᱷᱤᱱᱱᱚ ᱦᱳᱥᱴᱮᱞ ᱠᱚᱨᱮ ᱯᱷᱟᱸᱠᱟ ᱪᱟᱞᱟᱜ ᱠᱟᱱᱟ ᱥᱤᱴ, ᱪᱮᱫᱟᱜ ᱟᱵᱚᱨᱮᱱ ᱜᱤᱫᱽᱨᱟᱹ ᱵᱟᱵᱚᱱ ᱯᱟᱲᱦᱟᱣ ᱫᱟᱲᱮᱭᱟᱠᱚ ᱠᱟᱱᱟ? ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱣ ᱵᱚᱱ ᱥᱮᱬᱟ ᱦᱚᱪᱚ ᱟᱠᱚᱣᱟ᱾ ᱮᱠᱢᱟᱛᱨᱚ ᱚᱞᱚᱜ ᱯᱟᱲᱦᱟᱣ ᱜᱮ ᱦᱟᱨᱟ ᱵᱩᱨᱩ ᱨᱮᱱᱟᱜ ᱦᱚᱨ ᱠᱟᱱᱟ᱾ ᱱᱚᱣᱟ ᱫᱚ ᱡᱚᱛᱚ ᱜᱮ ᱵᱟᱲᱟᱭ ᱛᱟᱵᱚᱱᱟ᱾ ᱟᱨ ᱱᱚᱣᱟ ᱜᱮ ᱤᱧ ᱞᱟᱹᱭᱟ, ᱫᱤᱥᱚᱢ ᱯᱟᱨᱜᱟᱱᱟ ᱵᱟᱵᱟ ᱢᱮᱱᱟᱭ ᱛᱟᱵᱚᱱᱟ, ᱵᱟᱹᱲᱛᱤ ᱫᱚ ᱵᱟᱹᱧ ᱞᱟᱹᱭ ᱫᱟᱲᱮᱭᱟᱜ ᱠᱟᱱᱟ᱾